ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱛᱮᱦᱮᱧ ᱨᱟᱸᱪᱤ ᱨᱮᱱᱟᱜ ᱯᱨᱚᱡᱮᱠᱴ ᱵᱷᱚᱵᱚᱱ ᱚᱰᱤᱴᱳᱨᱤᱭᱟᱢ ᱨᱮ 107 ᱜᱚᱴᱟᱝ ᱯᱟᱵᱽᱞᱤᱠ ᱯᱨᱚᱥᱤᱠᱤᱭᱩᱴᱚᱨᱥ ᱠᱚ ᱪᱟᱹᱠᱨᱤ ᱨᱮᱱᱟᱜ ᱮᱯᱚᱭᱮᱱᱴᱢᱮᱱᱴ ᱞᱮᱴᱟᱨ ᱮ ᱪᱟᱞᱟᱫ ᱠᱚᱣᱟ᱾ ᱥᱤᱮᱢ ᱦᱮᱢᱚᱱᱛ ᱥᱚᱨᱮᱱ ᱛᱮᱦᱮᱧᱟᱜ ᱠᱟᱹᱢᱤ ᱦᱚᱨᱟ ᱦᱚᱛᱮᱛᱮ ᱞᱟᱹᱭ ᱠᱮᱫᱟᱭ ᱡᱮ ᱡᱷᱟᱲᱠᱷᱚᱸᱰ ᱯᱚᱱᱚᱛ ᱨᱮ ᱡᱩᱣᱟᱹᱱ ᱠᱚ ᱪᱟᱹᱠᱨᱤ ᱮᱢᱚᱜ ᱠᱟᱹᱢᱤ ᱦᱚᱨᱟ ᱮᱛᱚᱦᱚᱵ ᱟᱠᱟᱱᱟ᱾ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱛᱤᱦᱤᱧ ᱨᱟᱸᱪᱤ ᱨᱮᱭᱟᱜ ᱯᱨᱚᱡᱮᱠᱴ ᱵᱷᱚᱵᱚᱱ ᱨᱮ ᱢᱮᱱᱟᱜ ᱟᱠᱟᱫ ᱚᱰᱤᱴᱳᱨᱤᱭᱟᱢ ᱨᱮ 107 ᱜᱚᱴᱟᱝ ᱟᱥᱤᱥᱴᱮᱱᱴ ᱯᱟᱵᱽᱞᱤᱠ ᱯᱨᱚᱥᱤᱠᱤᱭᱩᱴᱚᱨ ᱪᱟᱹᱠᱨᱤ ᱞᱟᱹᱜᱤᱫ ᱛᱮ ᱮᱯᱚᱭᱮᱱᱴᱢᱮᱱᱴ ᱞᱮᱴᱟᱨ ᱮ ᱪᱟᱞᱟᱫ ᱠᱚᱣᱟᱭ᱾ ᱥᱟᱶ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟ ᱡᱮ ᱱᱤᱛ ᱡᱷᱟᱲᱠᱷᱚᱸᱰ ᱯᱚᱱᱚᱛ ᱨᱮ ᱪᱟᱹᱠᱨᱤ ᱮᱢ ᱨᱮᱭᱟᱜ ᱠᱟᱹᱢᱤ ᱦᱚᱨᱟ ᱞᱮᱛᱟᱲ ᱜᱮ ᱛᱟᱦᱮᱱᱟ᱾ ᱱᱚᱣᱟ ᱥᱟᱶ ᱥᱟᱶᱛᱮ ᱦᱮᱢᱚᱱᱛ ᱥᱚᱨᱮᱱ ᱞᱟᱹᱭ ᱠᱮᱫᱟ ᱡᱮ ᱱᱚᱣᱟ ᱢᱟᱲᱟᱝ ᱨᱮ ᱡᱮᱯᱤᱮᱥᱥᱤ ᱨᱮᱱ ᱠᱮᱱᱰᱤᱰᱮᱴ ᱠᱚ ᱮᱯᱚᱭᱮᱱᱴᱢᱮᱱᱴ ᱞᱮᱴᱟᱨ ᱮ ᱮᱢ ᱠᱟᱜ ᱠᱚᱣᱟᱭ᱾ ᱥᱟᱶᱛᱮ ᱠᱷᱮᱞᱳᱰᱤᱭᱟᱹ ᱟᱨ ᱞᱮᱵ ᱮᱥᱤᱥᱴᱮᱱᱴ ᱠᱚᱦᱚᱸ ᱪᱟᱹᱠᱨᱤ ᱞᱟᱹᱜᱤᱫ ᱛᱮ ᱮᱯᱚᱭᱮᱱᱴᱢᱮᱱᱴ ᱞᱮᱴᱟᱨ ᱮ ᱮᱢ ᱠᱟᱜ ᱠᱚᱣᱟᱭ᱾ ᱛᱤᱦᱤᱧ ᱡᱟᱦᱟᱸ ᱱᱟᱣᱟ ᱛᱮ ᱵᱟᱪᱷᱟᱣ ᱟᱠᱟᱱ ᱮᱯᱤᱯᱤ ᱠᱚ ᱥᱤᱨᱟᱹ ᱢᱚᱱᱛᱨᱤ ᱦᱮᱢᱚᱱᱛ ᱥᱚᱨᱮᱱ ᱮᱯᱚᱭᱮᱱᱴᱢᱮᱱᱴ ᱞᱮᱴᱟᱨ ᱮᱢ ᱛᱟᱭᱚᱢ ᱟᱡᱟᱜ ᱵᱷᱟᱥᱚᱱ ᱨᱮ ᱞᱟᱹᱭ ᱠᱮᱫᱟ ᱡᱮ ᱱᱤᱛ ᱡᱟᱦᱟᱸ ᱱᱤᱭᱩᱠᱛᱤ ᱦᱩᱭᱩᱜ ᱠᱟᱱᱟ, ᱱᱚᱣᱟ ᱠᱚ ᱱᱤᱭᱩᱠᱛᱤ ᱫᱚ ᱡᱟᱦᱟᱸ ᱠᱷᱟᱹᱞᱤ ᱯᱚᱫ ᱠᱚ ᱢᱮᱱᱟᱜ ᱠᱟᱫᱟ ᱚᱱᱟ ᱠᱚᱨᱮ ᱦᱩᱭᱩᱜ ᱠᱟᱱᱟ ᱟᱨ ᱚᱠᱛᱚ ᱨᱮᱭᱟᱜ ᱠᱚᱢᱤ ᱠᱟᱨᱚᱱ ᱛᱮ ᱴᱨᱮᱱᱤᱝ ᱦᱚᱸ ᱵᱟᱝ ᱦᱩᱭᱩᱜ ᱠᱟᱱᱟ᱾ ᱥᱟᱶ ᱥᱟᱶᱛᱮ ᱥᱤᱨᱟᱹ ᱢᱚᱱᱛᱨᱤ ᱱᱚᱣᱟ ᱦᱚᱸ ᱞᱟᱹᱭ ᱠᱮᱫᱟ ᱡᱮ ᱥᱚᱨᱠᱟᱨ ᱯᱟᱦᱴᱟ ᱠᱷᱚᱱᱟᱜ ᱱᱚᱣᱟ ᱠᱩᱨᱩᱢᱩᱴᱩ ᱛᱟᱦᱮᱱᱟ ᱡᱮ ᱫᱟᱨᱟᱭ ᱠᱟᱱ ᱚᱠᱛᱚ ᱨᱮ ᱯᱚᱱᱚᱛ ᱨᱮᱭᱟᱜ ᱵᱟᱦᱨᱮ ᱠᱷᱚᱱ ᱦᱚᱸ ᱴᱨᱮᱱᱤᱝ ᱮᱢ ᱦᱩᱭᱩᱜᱼᱟ᱾ हमारे जो देश के राष्ट्रपति हैं, राष्ट्रपति महोदया हैं, द्रौपदी मुर्मू जी ने एक बात कही थी कि हमें जेल बनाने की क्या जरूरत है, हम इस पर कम करने के लिए, इस जेल को कम करने की दिशा में क्यों नहीं काम कर रहे हैं। इसका मतलब स्पष्ट है। कि वर्तमान समय में हमारे न्यायपालिका के अंदर कई सारे केसेस पेंडिंग होने की वजह से इन जेलों के अंदर कैदियों की संख्या बढ़ना। और ये संकेत ना राज्य के लिए बेहतर है, ना देश के लिए बेहतर है। ये लगती तो छोटी बात है, लेकिन इसके मायने बहुत बड़े हैं। हो सकता है कोई ऐसा व्यक्ति जेल के अंदर है जो आपके घर के अड़ोस पड़ोस में ही रहने वाला हो। हो सकता है किसी संगीन जुर्म में वो बंद हो, हो सकता है बेगुनाह के तौर पर वो जेल के अंदर बंद हो। और आप समझ सकते हैं कि जो लोग बेगुनाह जेल के अंदर रहते हैं, बिना घटना के सजा भुगत रहे हों, उनकी क्या मनोदशा होगी। तो इसलिए ये एक बहुत महत्वपूर्ण क्षेत्र में आप लोग अपना योगदान देने जा रहे हैं। डॉक्टर और वकील को आमतौर पर जो लोग, जिनको इनसे पाला पड़ता है, उसको लोग भगवान की तरह मानते हैं। और ये विश्वास बनाना, उसको कायम रखना, ये अब आपके हाथ पे है, आप पर निर्भर करता है। देश में कई तरीके के कानूनविद लोग हैं, वकीलें हैं, और आप तो बिल्कुल विशुद्ध रूप से सरकार के एक अभिन्न अंग के रूप में काम करेंगे। झारखंड प्रदेश, जहां आदिवासी, दलित, पिछड़ा, अल्पसंख्यक लोगों का एक बड़ा वर्ग यहां बसता है, यहाँ के लगभग आम जनों को तो कानूनी व्यवस्था, कानून, नियम कानून के बारे में कुछ भी जानकारी नहीं है। ऐसे स्थिति में उनको न्याय दिलाना, उनके पक्ष में खड़ा होना, उनके लिए कोर्ट में अपनी दलीलें देना कितना आसान और कठिन हो सकता है, ये आप निश्चित रूप से अनुभव करेंगे। और मैं बिल्कुल आशा उम्मीद के साथ कि आप लोग, मुझे लगता है पहली नियुक्ति है ये, और इस पहली नियुक्ति को आप न्यायपालिका में एक मील का पत्थर साबित करने में अपनी भूमिका निभाएंगे। ᱱᱚᱣᱟ ᱥᱟᱶ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟ ᱡᱮ ᱱᱟᱣᱟ ᱛᱮ ᱵᱟᱪᱷᱟᱣ ᱟᱠᱟᱱ ᱱᱩᱠᱩ ᱟᱥᱤᱥᱴᱮᱱᱴ ᱯᱟᱵᱽᱞᱤᱠ ᱯᱨᱚᱥᱤᱠᱤᱭᱩᱴᱚᱨ ᱢᱮᱛᱟᱜ ᱠᱚᱣᱟ ᱡᱮ ᱟᱯᱮ ᱡᱟᱦᱟᱸ ᱴᱚᱴᱷᱟ ᱨᱮ ᱱᱤᱛ ᱯᱮ ᱠᱟᱹᱢᱤᱭᱟ, ᱚᱱᱟ ᱴᱚᱴᱷᱟ ᱨᱮᱭᱟᱜ ᱵᱷᱟᱥᱟ ᱟᱯᱮ ᱮᱠᱟᱞ ᱪᱮᱫ ᱞᱟᱹᱠᱛᱤ ᱦᱩᱭᱩᱜ ᱛᱟᱯᱮᱭᱟ᱾ ᱢᱮᱱᱫᱚ ᱡᱟᱦᱟᱸ ᱴᱚᱴᱷᱟ ᱨᱮ ᱟᱯᱮ ᱯᱮ ᱠᱟᱹᱢᱤᱭᱟ, ᱚᱱᱟ ᱴᱚᱴᱷᱟ ᱨᱮᱭᱟᱜ ᱡᱟᱦᱟᱸ ᱛᱤᱱᱟᱹᱜ ᱜᱮ ᱨᱚᱲ ᱢᱮᱱᱟᱜ ᱟᱠᱟᱫᱟ, ᱢᱮᱱᱫᱚ ᱵᱷᱟᱥᱟ ᱢᱮᱱᱟᱜ ᱟᱠᱟᱫᱟ, ᱚᱱᱟ ᱮᱠᱟᱞ ᱟᱯᱮ ᱪᱮᱫ ᱞᱟᱹᱠᱛᱤ ᱢᱮᱱᱟᱜ ᱛᱟᱯᱮᱭᱟ᱾ ᱪᱮᱫᱟᱜ ᱥᱮ ᱚᱱᱟ ᱠᱚ ᱴᱚᱴᱷᱟ ᱨᱮ ᱡᱟᱦᱟᱸ ᱛᱤᱱᱟᱹᱜ ᱜᱮ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱟᱲᱟᱝ ᱟᱯᱮ ᱵᱟᱯᱮ ᱵᱩᱡᱷᱟᱹᱣ ᱞᱮᱠᱷᱟᱱ ᱪᱤᱠᱟᱛᱮ ᱩᱱᱠᱩᱣᱟᱜ ᱮᱴᱠᱮᱴᱚᱬᱮ ᱯᱮ ᱥᱟᱦᱟᱣ ᱫᱟᱲᱮᱭᱟᱜᱼᱟ? ᱚᱱᱟ ᱞᱟᱹᱜᱤᱫ ᱛᱮ ᱚᱱᱟ ᱴᱚᱴᱷᱟ ᱨᱮᱭᱟᱜ ᱟᱲᱟᱝ ᱮᱠᱟᱞ ᱟᱯᱮ ᱪᱮᱫ ᱞᱟᱹᱠᱛᱤ ᱠᱟᱱ ᱛᱟᱯᱮᱭᱟ᱾ ᱥᱟᱶ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱣᱟ ᱦᱚᱸ ᱟᱨᱫᱟᱥ ᱠᱟᱱᱟ ᱡᱮ ᱟᱯᱮ ᱡᱩᱫᱤ ᱚᱱᱟ ᱴᱚᱴᱷᱟ ᱨᱮᱭᱟᱜ ᱵᱷᱟᱥᱟ ᱯᱮ ᱪᱮᱫ ᱞᱮᱠᱷᱟᱱ, ᱚᱱᱟ ᱴᱚᱴᱷᱟ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱩᱱᱠᱩ ᱫᱚ ᱦᱤᱱᱫᱤ ᱫᱚ ᱵᱟᱝ ᱠᱚ ᱵᱩᱡᱷᱟᱹᱣ ᱛᱟᱦᱮᱱᱟ᱾ ᱚᱱᱟ ᱞᱟᱹᱜᱤᱫ ᱛᱮ ᱟᱠᱚ ᱞᱮᱠᱟ ᱛᱮᱜᱮ ᱟᱲᱟᱝ ᱯᱮ ᱨᱚᱲ ᱞᱮᱠᱷᱟᱱ ᱩᱱᱠᱩ ᱠᱚᱣᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟ ᱟᱹᱰᱤ ᱞᱚᱜᱚᱱ ᱯᱮ ᱵᱩᱡᱷᱟᱹᱣ ᱫᱟᱲᱮᱭᱟᱜᱼᱟ ᱟᱨ ᱚᱱᱟ ᱮᱴᱠᱮᱴᱚᱬᱮ ᱯᱮ ᱢᱩᱪᱟᱹᱫ ᱫᱟᱲᱮᱭᱟᱜᱼᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾